ᱡᱚᱦᱟᱨ ᱜᱮ, ᱤᱧ ᱜᱮ ᱡᱟᱜᱟᱱ, ᱟᱯᱮ ᱯᱮ ᱧᱮᱞᱮᱫᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚᱵᱚᱱ ᱜᱟᱞᱢᱟᱨᱟᱣᱟ ᱡᱟᱛᱨᱟ ᱯᱟᱹᱴᱤ ᱠᱚ ᱪᱮᱫ ᱞᱮᱠᱟ ᱥᱚᱢᱟᱡᱽ ᱥᱮ ᱥᱟᱶᱛᱟ ᱠᱚ ᱥᱩᱥᱟᱹᱨᱮᱜᱼᱟ, ᱠᱟᱹᱴᱤᱡ ᱵᱚᱱ ᱧᱮᱞ ᱧᱚᱜᱟ ᱛᱮᱦᱮᱧ ᱫᱚ᱾ ᱡᱟᱦᱟᱸ ᱛᱤᱱᱟᱹᱜ ᱠᱷᱮᱨᱣᱟᱞ ᱦᱚᱯᱚᱱ ᱢᱮᱱᱟᱜ ᱵᱚᱱᱟ, ᱯᱟᱞᱮ ᱠᱷᱟᱱ ᱡᱟᱛᱨᱟ ᱫᱚᱵᱚᱱ ᱠᱚᱢ ᱵᱮᱥᱤ ᱵᱚᱱ ᱧᱮᱞ ᱟᱠᱟᱫ ᱜᱮᱭᱟ᱾ ᱟᱨ ᱡᱟᱛᱨᱟ ᱯᱟᱹᱴᱤ ᱧᱩᱛᱩᱢ ᱦᱚᱸ ᱯᱟᱞᱮ ᱟᱹᱫᱤᱢ ᱚᱣᱟᱨ ᱡᱟᱨᱯᱟ ᱯᱟᱹᱴᱤᱭᱟᱜ ᱡᱟᱛᱨᱟ ᱧᱩᱛᱩᱢ ᱦᱚᱸ ᱯᱟᱞᱮ ᱵᱚᱱ ᱟᱸᱡᱚᱢ ᱟᱠᱟᱫ ᱜᱮᱭᱟ᱾ ᱛᱚ ᱛᱮᱦᱮᱧ ᱧᱮᱞᱟᱵᱚᱱ ᱠᱷᱟᱥ ᱠᱟᱨᱛᱮ ᱩᱱᱤ ᱯᱟᱹᱴᱤ ᱪᱮᱫ ᱞᱮᱠᱟ ᱥᱚᱢᱟᱡᱽ ᱥᱮ ᱥᱟᱶᱛᱟ ᱪᱮᱫ ᱞᱮᱠᱟ ᱥᱟᱸᱫᱮᱥᱮ ᱮᱢᱮᱜᱼᱟ ᱥᱮ ᱪᱮᱫ ᱞᱮᱠᱟᱭ ᱥᱩᱥᱟᱹᱨᱮᱜᱼᱟ, ᱠᱟᱹᱴᱤᱡ ᱵᱚᱱ ᱧᱮᱞ ᱧᱚᱜᱟ᱾ ᱚᱱᱟ ᱥᱟᱶᱛᱮ ᱟᱹᱰᱤᱜᱟᱱ ᱯᱟᱹᱴᱤ ᱚᱱᱠᱟ ᱜᱮᱠᱚ ᱧᱮᱞᱚᱜᱚᱜ ᱠᱟᱱᱟ ᱠᱚ, ᱚᱱᱠᱟ ᱠᱚ ᱠᱟᱹᱢᱤᱭᱮᱜᱼᱟ᱾ ᱛᱚ ᱛᱮᱦᱮᱧ ᱱᱟᱦᱟᱜ ᱱᱩᱭᱟᱜ ᱪᱤᱛᱟᱹᱨ ᱥᱟᱢᱱᱟ ᱛᱮ ᱦᱮᱡ ᱟᱠᱟᱱᱟ, ᱱᱩᱭ ᱪᱮᱫ ᱞᱮᱠᱟᱭ ᱥᱩᱥᱟᱹᱨ ᱧᱚᱜᱮᱜᱼᱟ, ᱠᱟᱹᱴᱤᱡ ᱵᱚᱱ ᱧᱮᱞ ᱧᱚᱜᱟ᱾ ᱟᱫᱚ ᱦᱚᱲ ᱦᱚᱯᱚᱱ ᱦᱩᱭ ᱠᱟᱛᱮ ᱟᱵᱚ ᱢᱟ ᱱᱟᱦᱟᱜ ᱮᱱᱛᱷᱮᱱ ᱫᱷᱤᱨᱤ, ᱫᱟᱨᱮ, ᱱᱟᱹᱲᱤ ᱱᱤᱭᱟᱹ ᱠᱚᱜᱮ ᱛᱟᱵᱚᱱ ᱵᱚᱸᱜᱟ ᱵᱩᱨᱩ᱾ ᱟᱨ ᱵᱟᱝ ᱡᱟᱦᱟᱸᱭ ᱠᱚ ᱟᱵᱚᱨᱤᱱ ᱮᱱᱛᱷᱮᱱ ᱯᱩᱨᱵᱚᱡᱽ ᱠᱚ ᱡᱟᱦᱟᱸᱭ ᱠᱚ ᱵᱚᱸᱜᱟ ᱛᱟᱞᱟ ᱟᱠᱟᱱᱟ, ᱩᱱᱠᱩ ᱜᱮ ᱟᱵᱚᱨᱤᱱ ᱵᱚᱸᱜᱟ ᱵᱩᱨᱩ᱾ ᱮᱱᱠᱷᱟᱱ ᱱᱤᱛᱚᱜ ᱧᱮᱞᱚᱜᱚᱜ ᱠᱟᱱᱟ ᱵᱚᱨᱛᱚᱢᱟᱱ ᱥᱚᱢᱟᱡᱽ ᱨᱮ ᱟᱵᱚᱱᱟᱜ ᱪᱮᱫ ᱦᱚᱸ ᱚᱱᱠᱟᱱ ᱜᱟᱭᱤᱰᱞᱟᱭᱤᱱ ᱥᱮ ᱚᱱᱠᱟᱱ ᱡᱟᱦᱟᱸᱭ ᱡᱮ ᱥᱟᱸᱫᱮᱥᱮ ᱮᱢᱟᱱ ᱵᱚᱱᱟ, ᱚᱱᱠᱟᱱ ᱦᱚᱲ ᱵᱟᱹᱱᱩᱜ ᱠᱚᱣᱟ ᱥᱮ ᱵᱟᱵᱚᱱ ᱢᱟᱱᱟᱣ ᱵᱟᱛᱟᱣᱮᱫ ᱠᱚ ᱠᱷᱟᱹᱛᱤᱨ ᱯᱟᱞᱮ ᱱᱚᱝᱠᱟ ᱟᱵᱚᱣᱟᱜ ᱥᱚᱢᱟᱡᱽ ᱨᱮ ᱧᱮᱞᱚᱜ ᱠᱟᱱ ᱨᱮᱦᱚᱸ ᱟᱵᱚ ᱪᱤᱞᱤ ᱦᱚᱸ ᱪᱮᱫ ᱦᱚᱸ ᱵᱟᱵᱚᱱ ᱨᱚᱲᱮᱫᱼᱟ᱾ ᱱᱚᱜᱼᱚᱭ ᱡᱮ ᱡᱟᱦᱟᱸᱭ ᱟᱹᱫᱤᱢ ᱚᱣᱟᱨ ᱡᱟᱨᱯᱟ ᱯᱟᱹᱴᱤ ᱡᱟᱦᱟᱸ ᱠᱚᱨᱮ ᱯᱨᱳᱜᱨᱟᱢᱮᱫ ᱟᱭ ᱥᱮ ᱥᱳᱭᱮᱫ ᱟᱭ, ᱱᱚᱜᱼᱚᱭ ᱧᱮᱞ ᱯᱮ, ᱱᱚᱣᱟ ᱜᱮᱴ ᱟᱹᱰᱤ ᱪᱮᱦᱨᱟ ᱠᱚ ᱵᱮᱱᱟᱣ ᱠᱟᱜᱼᱟ, ᱠᱤᱱᱛᱩ ᱚᱱᱟ ᱜᱮᱴ ᱨᱮᱜᱮ ᱟᱨᱦᱚᱸ ᱧᱮᱞ ᱯᱮ, ᱱᱚᱜᱼᱚᱭ ᱧᱮᱞ ᱯᱮ, ᱱᱩᱭ ᱜᱚᱱᱮᱥ ᱵᱚᱸᱜᱟ ᱦᱟᱜ ᱢᱩᱨᱛᱤ ᱱᱚᱰᱮ ᱠᱚ ᱞᱟᱜᱟᱣ ᱠᱟᱜᱼᱟ, ᱥᱟᱶᱛᱮ ᱨᱟᱢᱟᱜ ᱢᱩᱨᱛᱤ ᱦᱚᱸ ᱧᱮᱞᱚᱜ ᱠᱟᱱᱟ᱾ ᱟᱫᱚ ᱦᱮᱢᱵᱨᱚᱢ ᱴᱮᱱᱴ ᱦᱟᱣᱩᱥ ᱟᱜ ᱠᱟᱱᱟ᱾ ᱛᱚ ᱱᱚᱣᱟ ᱥᱠᱨᱤᱱ ᱨᱮ ᱡᱟᱦᱟᱸ ᱱᱟᱢᱵᱟᱨ ᱢᱮᱱᱟᱜᱼᱟ, ᱚᱱᱟ ᱱᱟᱢᱵᱟᱨ ᱛᱮᱜᱮ ᱠᱚᱱᱴᱟᱠᱴ ᱦᱩᱭ ᱞᱮᱱᱟ, ᱩᱱᱤ ᱥᱟᱞᱟᱜ ᱜᱟᱞᱢᱟᱨᱟᱣ ᱦᱩᱭᱱᱟ, ᱡᱟᱦᱟᱸ ᱵᱤ ᱦᱳᱠ᱾ ᱛᱚ ᱚᱱᱟ ᱱᱟᱦᱟᱜ ᱪᱮᱫ ᱜᱟᱞᱢᱟᱨᱟᱣ ᱦᱩᱭᱱᱟ ᱪᱮᱫ ᱵᱟᱝᱟ, ᱚᱱᱟ ᱢᱟ ᱱᱟᱦᱟᱜ ᱤᱧ ᱰᱤᱥᱠᱟᱥ ᱜᱮᱭᱟ ᱟᱯᱮ ᱥᱟᱞᱟᱜ, ᱟᱸᱡᱚᱢ ᱦᱚᱪᱚ ᱯᱮᱭᱟᱹᱧ᱾ ᱛᱚ ᱡᱟᱦᱟᱸᱭ ᱠᱚ ᱡᱟᱛᱨᱟ ᱚᱱᱚᱞᱤᱭᱟᱹ ᱠᱚ ᱥᱮ ᱡᱟᱦᱟᱸᱭ ᱮᱱᱛᱷᱮᱱ ᱥᱟᱶᱛᱟ ᱥᱩᱥᱟᱹᱨᱤᱭᱟᱹ ᱠᱚ ᱢᱮᱱᱟᱜ ᱠᱚ ᱛᱟᱵᱚᱱᱟ, ᱡᱟᱦᱟᱸ ᱟᱛᱳ ᱴᱚᱞᱟ ᱠᱚᱨᱮ ᱢᱟᱹᱡᱷᱤ ᱵᱟᱵᱟ ᱠᱚ ᱢᱮᱱᱟᱜ ᱠᱚᱣᱟ, ᱩᱱᱠᱩ ᱢᱟᱹᱡᱷᱤ ᱵᱟᱵᱟ ᱠᱚᱦᱚᱸ ᱱᱚᱣᱟ ᱠᱚ ᱵᱤᱥᱚᱭ ᱛᱮ ᱵᱟᱠᱚ ᱨᱚᱲᱮᱫ ᱛᱟᱵᱚᱱᱟ, ᱫᱷᱮᱭᱟᱱ ᱵᱟᱠᱚ ᱮᱢᱮᱜᱼᱟ᱾ ᱩᱱᱠᱩ ᱠᱤ ᱟᱨ ᱵᱟᱠᱚ ᱧᱮᱞᱮᱜᱼᱟ ᱥᱮ ᱵᱟᱠᱚ ᱧᱮᱞ ᱩᱨᱩᱢᱮᱜᱼᱟ? ᱛᱚ ᱱᱤᱛᱚᱜ ᱥᱚᱢᱚᱭ ᱥᱮᱴᱮᱨ ᱟᱠᱟᱱᱟ, ᱟᱵᱚᱱ ᱡᱩᱫᱤ ᱱᱚᱣᱟ ᱠᱚ ᱡᱤᱱᱤᱥ ᱵᱚᱱ ᱵᱟᱹᱭ ᱵᱟᱹᱭ ᱛᱮᱵᱚᱱ ᱥᱩᱫᱷᱟᱹᱨᱚᱜᱼᱟ, ᱮᱱᱠᱷᱟᱱ ᱦᱚᱭᱛᱳ ᱯᱟᱞᱮᱱ ᱟᱵᱚᱱᱟᱜ ᱥᱟᱶᱛᱟ ᱟᱹᱰᱤ ᱜᱮ ᱨᱤᱞᱟᱹᱢᱟᱞᱟ ᱛᱟᱦᱮᱱᱟ᱾ ᱟᱨ ᱦᱟᱯᱮᱱ ᱫᱤᱱ ᱨᱮᱱ ᱟᱵᱚᱨᱮᱱ ᱡᱟᱦᱟᱸᱭ ᱱᱟᱣᱟ ᱯᱤᱲᱦᱤ ᱠᱚ ᱦᱤᱡᱩᱜ ᱠᱟᱱᱟ ᱥᱮ ᱱᱟᱣᱟ ᱡᱮᱱᱟᱨᱮᱥᱚᱱ ᱡᱟᱦᱟᱸᱭ ᱠᱚ ᱦᱤᱡᱩᱜ ᱠᱟᱱᱟ, ᱩᱱᱠᱩ ᱠᱚ ᱚᱱᱟ ᱠᱚ ᱟᱵᱚᱱᱟᱜ ᱡᱟᱦᱟᱸ ᱛᱤᱱᱟᱹᱝ ᱠᱟᱞᱪᱟᱨ ᱢᱮᱱᱟᱜᱼᱟ, ᱚᱱᱟ ᱠᱚᱠᱚ ᱥᱟᱵ ᱫᱚᱦᱚᱭᱟ ᱟᱨ ᱟᱵᱚᱱᱟᱜ ᱟᱞᱟᱜᱽ ᱯᱮᱦᱪᱟᱱ ᱢᱤᱫᱴᱟᱝ ᱛᱟᱦᱮᱱᱟ ᱟᱵᱚᱱᱟᱜ ᱱᱚᱣᱟ ᱫᱤᱥᱚᱢ ᱨᱮ ᱥᱮ ᱣᱟᱨᱞᱰ ᱨᱮ᱾ ᱛᱚ ᱱᱚᱜᱼᱚᱭ ᱧᱮᱞ ᱯᱮ, ᱡᱚᱛᱚᱣᱟᱜ ᱜᱮ ᱴᱷᱤᱠ ᱜᱮᱭᱟ᱾ ᱜᱮᱴ ᱨᱮ ᱱᱟᱦᱟᱜ ᱡᱟᱦᱟᱸ ᱵᱮᱱᱟᱨ ᱠᱤᱱ ᱮᱢ ᱟᱠᱟᱫᱼᱟ ᱥᱮ ᱡᱟᱦᱟᱸ ᱱᱟᱦᱟᱜ ᱠᱤᱱ ᱯᱨᱤᱱᱴ ᱦᱚᱪᱚ ᱟᱠᱟᱫᱼᱟ, ᱠᱟᱛᱮ ᱠᱤᱱ ᱛᱚᱞ ᱦᱚᱪᱚ ᱟᱠᱟᱫᱼᱟ, ᱟᱫᱚ ᱟᱹᱠᱤᱱ ᱥᱟᱞᱟᱜ ᱡᱟᱦᱟᱸ ᱨᱚᱯᱚᱲ ᱦᱩᱭᱱᱟ, ᱩᱱᱠᱤᱱ ᱠᱤᱱ ᱢᱮᱱᱟ, "ᱱᱚᱣᱟ ᱫᱚ ᱟᱹᱞᱤᱧᱟᱜ ᱫᱚ ᱵᱷᱩᱞ ᱵᱟᱝ ᱠᱟᱱᱟ᱾" ᱮᱱᱠᱷᱟᱱ ᱟᱯᱮ ᱠᱚ ᱡᱟᱦᱟᱸ ᱛᱤᱱᱟᱹᱜ ᱢᱮᱱᱟᱜ ᱯᱮᱭᱟ ᱥᱟᱶᱛᱟ ᱫᱚᱨᱚᱫᱤᱭᱟᱹ ᱥᱮ ᱥᱩᱥᱟᱹᱨᱤᱭᱟᱹ ᱠᱚ, ᱟᱨ ᱡᱟᱛᱨᱟ ᱡᱟᱦᱟᱸ ᱛᱤᱱᱟᱹᱜ ᱦᱚᱲ ᱯᱩᱭᱥᱟᱹ ᱮᱢ ᱠᱟᱛᱮ ᱵᱚᱱ ᱧᱮᱞᱮᱜᱼᱟ, ᱛᱚ ᱱᱚᱣᱟ ᱠᱚ ᱧᱮᱞ ᱠᱟᱛᱮ, ᱱᱚᱣᱟ ᱠᱚ ᱧᱮᱞ ᱠᱟᱛᱮ ᱟᱵᱚᱱᱟᱜ ᱢᱚᱱᱮ ᱨᱮ ᱢᱤᱫ ᱫᱤᱱ ᱨᱮ ᱵᱟᱝ ᱨᱮᱦᱚᱸ ᱵᱟᱹᱭ ᱵᱟᱹᱭ ᱛᱮ ᱨᱮᱦᱚᱸ ᱟᱵᱚᱱᱟᱜ ᱢᱚᱱᱮ ᱨᱮ ᱱᱚᱣᱟ ᱠᱚ ᱟᱥᱟᱨ ᱢᱤᱫᱴᱟᱝ ᱯᱟᱲᱟᱜ ᱠᱟᱱᱟ᱾ ᱛᱚ ᱱᱚᱝᱠᱟ ᱜᱮ ᱟᱵᱚᱱᱟᱜ ᱢᱚᱱᱮ ᱨᱮ ᱵᱟᱹᱭ ᱵᱟᱹᱭ ᱛᱮ ᱡᱩᱫᱤ ᱢᱤᱫᱴᱟᱝ ᱮᱴᱟᱜ ᱚᱨᱥᱚᱝ ᱢᱤᱫᱴᱟᱝ ᱫᱤᱱ ᱦᱤᱞᱳᱜ ᱡᱩᱫᱤᱢ ᱢᱤᱫ ᱦᱚᱲᱮᱢ ᱧᱮᱞ ᱦᱚᱪᱚᱭᱮᱭᱟ ᱥᱮ ᱢᱤᱫ ᱦᱚᱲᱮᱢ ᱠᱷᱟᱹᱞᱤ ᱠᱟᱛᱷᱟ ᱦᱚᱸᱢ ᱨᱚᱲ ᱦᱚᱪᱚᱭᱮᱭᱟ, ᱮᱱᱠᱷᱟᱱ ᱚᱱᱟᱜᱮ ᱥᱟᱹᱨᱤᱭᱟᱜ ᱢᱮᱱᱛᱮ ᱱᱟᱦᱟᱜ ᱮ ᱵᱟᱛᱟᱣᱟ᱾ ᱚᱱᱠᱟᱱ ᱠᱟᱛᱷᱟ ᱜᱮ ᱧᱮᱞᱚᱜᱚᱜ ᱠᱟᱱᱟ᱾ ᱟᱵᱚ ᱡᱟᱦᱟᱱᱟᱜ ᱡᱟᱞᱟ ᱛᱮᱜᱮ ᱠᱤᱪᱷᱩᱜᱟᱱ ᱟᱹᱫᱤᱵᱟᱹᱥᱤ, ᱥᱟᱱᱛᱟᱲ ᱜᱟᱛᱟᱠ ᱨᱤᱱ ᱦᱚᱲ ᱛᱮᱦᱮᱧ ᱮᱴᱟᱜ ᱫᱷᱚᱨᱚᱢ ᱥᱮᱱ ᱦᱚᱸᱠᱚ ᱪᱟᱞᱟᱣ ᱠᱟᱱᱟ, ᱧᱮᱞᱮᱫ ᱜᱮᱭᱟ ᱵᱚᱱ᱾ ᱞᱟᱥᱴ ᱨᱮ ᱛᱮᱦᱮᱧ ᱩᱱᱠᱩ ᱦᱚᱲ ᱜᱮ ᱟᱵᱚᱱᱟᱜ ᱚᱞᱪᱤᱠᱤ, ᱯᱚᱱᱰᱤᱛ ᱨᱚᱜᱷᱩᱱᱟᱛᱷ ᱡᱟᱦᱟᱸ ᱠᱤᱱ ᱵᱮᱱᱟᱣ ᱦᱚᱴᱚ ᱟᱠᱟᱫ, ᱟᱵᱚᱱᱟᱜ ᱢᱤᱫᱴᱟᱝ ᱟᱞᱟᱜᱽ ᱯᱮᱦᱪᱟᱱ ᱢᱮᱱᱟᱜᱼᱟ, ᱚᱱᱟ ᱛᱮᱦᱮᱧ ᱵᱤᱨᱳᱫᱷᱚᱜ ᱠᱟᱱᱟ᱾ ᱴᱷᱤᱠᱟᱹ ᱫᱟᱲᱮᱭᱟᱜ ᱠᱟᱱᱟ ᱵᱚᱱ? ᱛᱚ ᱱᱚᱜᱼᱚᱭ ᱢᱤᱫᱴᱟᱝ ᱫᱤᱱ ᱥᱮᱴᱮᱨᱚᱜᱼᱟ ᱱᱟᱦᱟᱜ, ᱟᱵᱚᱣᱟᱜ ᱱᱚᱣᱟ ᱡᱟᱦᱮᱨ ᱵᱚᱸᱜᱟ ᱵᱩᱨᱩ ᱠᱚ ᱥᱮ ᱟᱵᱚᱨᱮᱱ ᱦᱟᱲᱟᱢ ᱦᱟᱯᱲᱟᱢ ᱠᱚᱣᱟᱜ ᱵᱚᱸᱜᱟ ᱵᱩᱨᱩ ᱦᱚᱸ ᱱᱟᱜ ᱯᱟᱞᱮᱱ ᱵᱟᱠᱚ ᱵᱟᱛᱟᱣᱟ᱾ ᱠᱤᱱᱛᱩ ᱱᱚᱣᱟ ᱠᱚ ᱡᱟᱛᱮ ᱟᱞᱚ ᱦᱩᱭᱩᱜ ᱢᱟ, ᱱᱚᱣᱟ ᱠᱚ ᱟᱵᱚᱱ ᱪᱤᱠᱟᱹ ᱛᱮᱵᱚᱱ ᱵᱚᱱᱫᱚᱭᱟ, ᱪᱤᱠᱟᱹ ᱛᱮᱵᱚᱱ ᱱᱚᱣᱟ ᱠᱚᱵᱚᱱ ᱮᱵᱷᱚᱭᱮᱰᱟ, ᱚᱱᱟ ᱠᱚᱵᱚᱱ ᱪᱮᱥᱴᱟᱭ ᱢᱟ᱾ ᱥᱟᱶᱛᱮ ᱚᱱᱟ ᱯᱟᱨᱴᱤ ᱨᱮᱱᱟᱜ ᱱᱚᱜᱼᱚᱭ ᱢᱤᱫ ᱧᱮᱞ ᱯᱮ, ᱱᱚᱣᱟ ᱡᱷᱟᱞᱟᱨ ᱡᱟᱛᱨᱟ ᱯᱟᱨᱴᱤᱭᱟᱜ ᱠᱟᱱᱟ᱾ ᱛᱚ ᱩᱱᱤ ᱡᱟᱛᱨᱟ ᱯᱟᱨᱴᱤ ᱚᱱᱚᱞᱤᱭᱟᱹ ᱪᱮᱫ ᱞᱮᱠᱟᱭ ᱥᱩᱥᱟᱹᱨᱮᱜᱼᱟ, ᱠᱟᱹᱴᱤᱡ ᱧᱮᱞ ᱯᱮ᱾ ᱛᱚ ᱱᱩᱠᱤᱱ ᱡᱟᱦᱟᱸᱭ ᱴᱮᱱᱴ ᱢᱟᱹᱞᱤᱠ ᱠᱟᱱᱟ ᱠᱤᱱ, ᱩᱱᱠᱤᱱ ᱡᱟᱛᱨᱟ ᱯᱟᱨᱴᱤ ᱢᱮᱱᱮᱡᱟᱨᱟᱜ ᱱᱟᱢᱵᱟᱨ ᱞᱤᱧ ᱠᱚᱭ ᱞᱮᱫ ᱠᱤᱱ ᱛᱟᱦᱮᱸᱱ, ᱠᱤᱱᱛᱩ ᱵᱟᱹᱠᱤᱱ ᱮᱢᱟᱜ ᱞᱤᱧᱟ᱾ ᱵᱟᱝᱠᱷᱟᱱ ᱱᱩᱠᱤᱱ ᱥᱟᱞᱟᱜ ᱦᱚᱸᱧ ᱜᱟᱞᱢᱟᱨᱟᱣ ᱠᱚᱜᱼᱟ ᱦᱩᱱᱟᱹᱝ᱾ ᱛᱚ ᱱᱚᱜᱼᱚᱭ ᱧᱮᱞ ᱯᱮ, ᱱᱩᱠᱤᱱ ᱦᱚᱸ ᱥᱤᱵ ᱢᱩᱨᱛᱤᱭᱟᱜ ᱯᱷᱳᱴᱳ ᱯᱳᱥᱴᱟᱨ ᱞᱟᱜᱟᱣ ᱠᱟᱛᱮ ᱱᱩᱠᱤᱱ ᱱᱟᱦᱟᱜ ᱠᱤᱱ ᱜᱚᱴᱟ ᱫᱤᱥᱚᱢ ᱠᱤᱱ ᱟᱥᱮᱱ ᱟᱹᱪᱩᱨᱮᱜᱼᱟ ᱠᱤᱱ, ᱡᱟᱛᱨᱟᱭᱮᱜᱼᱟ ᱠᱤᱱ᱾ ᱟᱫᱚ ᱢᱮᱱ ᱡᱤᱱᱤᱥ ᱦᱩᱭᱩᱜ ᱠᱟᱱᱟ, ᱱᱚᱣᱟ ᱟᱥᱮᱱ ᱟᱹᱪᱩᱨ ᱛᱤᱱᱟᱹᱝᱴᱟ ᱵᱮᱥᱚᱜ ᱠᱟᱱᱟ ᱱᱚᱝᱠᱟᱱ ᱯᱷᱳᱴᱳ ᱞᱟᱜᱟᱣ ᱠᱟᱛᱮ ᱟᱵᱚᱱᱟᱜ ᱥᱟᱶᱛᱟ ᱥᱚᱢᱟᱡᱽ ᱨᱮ ᱜᱤᱫᱽᱨᱟᱹ ᱯᱤᱫᱽᱨᱟᱹ ᱥᱮ ᱟᱵᱚᱨᱮᱱ ᱦᱚᱲ ᱠᱚᱴᱷᱮᱱ ᱛᱤᱱᱟᱹᱝᱴᱟ ᱮᱯᱷᱮᱠᱴ ᱧᱩᱨᱩᱜ ᱠᱟᱱᱟ ᱥᱮ ᱵᱟᱝᱟ, ᱚᱱᱟ ᱠᱚ ᱟᱯᱮ ᱠᱚ ᱩᱭᱦᱟᱹᱨ ᱯᱮ᱾ ᱟᱫᱚ ᱢᱮᱱ ᱡᱤᱱᱤᱥ ᱦᱩᱭᱩᱜ ᱠᱟᱱᱟ, ᱢᱟ ᱩᱭᱦᱟᱹᱨ ᱯᱮ ᱛᱟᱵᱚᱱ, ᱱᱚᱜᱼᱚᱭ ᱡᱮ ᱡᱟᱦᱟᱸ ᱠᱚ ᱱᱚᱝᱠᱟ ᱠᱚ ᱠᱟᱹᱢᱤᱭᱮᱜᱼᱟ, ᱮᱱᱠᱷᱟᱱ ᱱᱚᱣᱟ ᱛᱤᱱᱟᱹᱝᱴᱟ ᱵᱮᱥ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱟᱯᱮ ᱜᱮ ᱩᱭᱦᱟᱹᱨ ᱯᱮ᱾ ᱟᱨ ᱡᱟᱦᱟᱸᱭ ᱠᱚᱯᱮ ᱱᱚᱣᱟ ᱧᱮᱞ ᱠᱟᱛᱮ ᱦᱚᱸ ᱱᱟᱜ ᱟᱹᱰᱤᱜᱟᱱ ᱡᱟᱛᱨᱟ ᱨᱮᱱ ᱫᱩᱞᱟᱹᱲᱤᱭᱟᱹ ᱠᱚ ᱟᱹᱰᱤ ᱡᱳᱨ ᱱᱟᱦᱟᱜ ᱱᱮᱜᱮᱴᱤᱵᱷ ᱱᱟᱦᱟᱜ ᱯᱮ ᱠᱚᱢᱮᱱᱴ ᱜᱮᱭᱟ, ᱵᱩᱡᱷᱟᱹᱣ ᱧᱟᱢᱮᱫ ᱜᱤᱭᱟᱹᱧ᱾ ᱪᱮᱫᱟᱜ ᱥᱮ ᱯᱷᱟᱥᱴ ᱴᱟᱭᱤᱢ ᱱᱚᱣᱟ ᱠᱚᱢᱟ ᱱᱟᱦᱟᱜ ᱨᱚᱲᱚᱜᱚᱜ ᱠᱟᱱᱟ ᱥᱮ, ᱮᱱᱠᱷᱟᱱ ᱱᱚᱣᱟ ᱱᱟᱦᱟᱜ ᱵᱟᱹᱲᱛᱤ ᱦᱟᱹᱥᱩ ᱯᱮ ᱜᱮᱭᱟ᱾ ᱟᱫᱚ ᱡᱟᱦᱟᱸᱭ ᱮᱠᱪᱩᱭᱮᱞᱤ ᱥᱚᱢᱟᱡᱽ ᱥᱩᱥᱟᱹᱨᱤᱭᱟᱹ ᱥᱮ ᱫᱩᱞᱟᱹᱲᱤᱭᱟᱹ ᱠᱚ ᱡᱟᱦᱟᱸ ᱛᱤᱱᱟᱹᱝ ᱢᱮᱱᱟᱜ ᱯᱮ ᱛᱟᱵᱚᱱᱟ, ᱱᱚᱣᱟ ᱠᱚ ᱧᱮᱞ ᱩᱨᱩᱢ ᱯᱮ ᱟᱨ ᱱᱚᱣᱟ ᱠᱚ ᱤᱫᱤ ᱠᱟᱛᱮ ᱨᱚᱲ ᱯᱮ ᱛᱟᱵᱚ, ᱪᱤᱠᱟᱹ ᱛᱮᱵᱚᱱ ᱱᱚᱣᱟ ᱠᱚᱵᱚᱱ ᱥᱚᱡᱷᱮᱭᱟ᱾ ᱟᱨ ᱱᱩᱠᱤᱱ ᱜᱚᱢᱠᱮ ᱥᱟᱞᱟᱜ ᱪᱮᱫ ᱠᱚᱞᱤᱧ ᱨᱚᱯᱚᱲᱮᱱᱟ, ᱠᱟᱛᱷᱟ ᱢᱟᱠᱤᱱ ᱮᱢ ᱟᱠᱟᱫᱼᱟ ᱱᱟᱦᱟᱜ ᱡᱮ ᱦᱤᱡᱩᱜ ᱠᱟᱱ ᱱᱮᱠᱥᱴ ᱥᱮᱥᱟᱱ, ᱮᱱᱠᱷᱟᱱ ᱡᱟᱛᱨᱟ ᱨᱮᱱᱟᱜ ᱥᱮᱥᱟᱱ ᱛᱟᱹᱠᱤᱱ ᱱᱟᱦᱟᱜ ᱠᱤᱱ ᱪᱮᱧᱡᱟ᱾ ᱡᱩᱫᱤ ᱵᱟᱹᱠᱤᱱ ᱪᱮᱧᱡᱽ ᱠᱷᱟᱱ, ᱩᱱ ᱥᱚᱢᱚᱭ ᱫᱚ ᱱᱟᱦᱟᱜ ᱯᱩᱨᱟᱹ ᱵᱟᱲᱦᱤᱭᱟ ᱛᱟᱹᱨᱤᱠᱟ ᱥᱮ ᱱᱟᱦᱟᱜ ᱵᱚᱱ, ᱟᱨᱦᱚᱸ ᱵᱟᱲᱦᱤᱭᱟ ᱛᱟᱹᱨᱤᱠᱟ ᱥᱮ ᱩᱱ ᱥᱚᱢᱚᱭ ᱱᱟᱦᱟᱜ ᱵᱚᱱ ᱯᱩᱨᱟᱹ ᱱᱟᱦᱟᱜ ᱵᱚᱱ ᱨᱮᱞᱟᱣ ᱠᱤᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱯᱮᱭᱟᱜ ᱱᱚᱣᱟ ᱤᱫᱤ ᱠᱟᱛᱮ ᱟᱯᱮᱭᱟᱜ ᱨᱟᱭ ᱪᱮᱫ, ᱠᱚᱢᱮᱱᱴ ᱨᱮ ᱱᱤᱦᱟᱹᱛ ᱯᱮ ᱞᱟᱹᱭᱟ᱾ ᱢᱟ ᱮᱱᱠᱷᱟᱱ ᱢᱩᱪᱟᱹᱫ ᱨᱮ ᱡᱚᱦᱟᱨ, ᱱᱮᱠᱥᱴ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱦᱚᱸ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱟᱪᱪᱷᱟ, ᱟᱹᱵᱤᱱ ᱦᱮᱢᱵᱨᱚᱢ ᱴᱮᱱᱴ ᱠᱟᱱᱟ ᱵᱤᱱ ᱥᱮ? ᱦᱳᱭ, ᱦᱳᱭ, ᱦᱳᱭ᱾ ᱚ ᱦᱚᱸ, ᱚᱠᱟ ᱨᱮ ᱜᱚ ᱱᱚᱣᱟ ᱫᱚ ᱟᱯᱮ ᱫᱚ? ᱨᱟᱭᱨᱚᱝᱯᱩᱨ, ᱵᱟᱫᱟᱢᱯᱟᱲ᱾ ᱚ ᱦᱚᱸ, ᱟᱪᱪᱷᱟ, ᱠᱷᱟᱹᱞᱤ ᱟᱹᱵᱤᱱ ᱫᱚ ᱚᱱᱟ ᱜᱮᱴ ᱥᱩᱢᱩᱝ ᱵᱤᱱ ᱮᱢᱮᱫᱼᱟ ᱥᱮ? ᱵᱟᱝ, ᱛᱟᱹᱢᱵᱩ ᱠᱚ᱾ ᱛᱟᱹᱢᱵᱩ ᱠᱚᱦᱚᱸ, ᱡᱷᱟᱞᱚᱨ ᱠᱚ? ᱟᱪᱪᱷᱟ, ᱦᱳᱭ, ᱵᱟᱝᱟ, ᱪᱮᱫ ᱠᱚ ᱦᱩᱱᱟᱹᱝ ᱞᱟᱹᱠᱛᱤᱜ ᱠᱟᱱᱟ? ᱦᱳᱭ, ᱵᱟᱝᱟ, ᱡᱷᱟᱞᱚᱨ ᱠᱚᱦᱚᱸ ᱠᱤ ᱟᱹᱵᱤᱱᱟᱜ ᱢᱮᱱᱟᱜᱼᱟ ᱥᱮ ᱵᱟᱝᱟ? ᱵᱟᱝᱟ, ᱪᱮᱫ ᱠᱚ ᱦᱩᱱᱟᱹᱝ ᱞᱟᱹᱠᱛᱤ, ᱚᱱᱟ ᱦᱤᱥᱟᱹᱵ ᱨᱮ ᱟᱹᱞᱤᱧ ᱞᱤᱧ ᱞᱟᱹᱭ ᱟᱹᱵᱤᱱᱟ ᱥᱮ᱾ ᱦᱳᱭ, ᱚᱱᱟ ᱜᱮᱞᱤᱧ ᱠᱩᱞᱤᱭᱮᱫ ᱵᱤᱱᱟ᱾ ᱡᱷᱟᱞᱚᱨ ᱠᱚ ᱡᱟᱦᱟᱸ ᱧᱮᱞᱚᱜ ᱠᱟᱱᱟ ᱵᱚᱨᱛᱚᱢᱟᱱ ᱱᱟᱦᱟᱜ ᱮᱱᱛᱮᱱ ᱟᱹᱫᱤᱢ ᱚᱣᱟᱨ ᱡᱟᱨᱯᱟ ᱯᱟᱹᱴᱤ ᱨᱮ, ᱛᱚ ᱚᱱᱟ ᱠᱚᱦᱚᱸ ᱟᱹᱵᱤᱱᱟᱜ ᱠᱟᱱᱟ? ᱚᱦᱚ, ᱵᱟᱝ ᱜᱮ᱾ ᱚᱱᱟ ᱯᱟᱨᱴᱤ ᱵᱷᱤᱛᱨᱤ ᱨᱮ ᱡᱟᱦᱟᱸ ᱛᱟᱦᱮᱱ ᱠᱟᱱᱟ, ᱚᱱᱟ ᱫᱚ ᱟᱡᱟᱜ᱾ ᱚᱱᱟ ᱡᱟᱦᱟᱸ ᱥᱟᱣᱩᱱᱰ ᱞᱟᱭᱤᱴ ᱵᱷᱤᱛᱨᱤ ᱨᱮ ᱡᱟᱦᱟᱸ ᱛᱟᱦᱮᱱ ᱠᱟᱱᱟ, ᱚᱱᱟ ᱫᱚ ᱟᱡᱟᱜ᱾ ᱟᱪᱪᱷᱟ, ᱱᱚᱣᱟ ᱜᱮᱴ ᱟᱨ ᱴᱮᱱᱴ ᱟᱹᱵᱤᱱᱟᱜ ᱠᱟᱱᱟ? ᱦᱳᱭ, ᱦᱳᱭ᱾ ᱟᱫᱚ ᱡᱟᱦᱟᱸ ᱵᱤ ᱦᱳ, ᱪᱮᱦᱨᱟ ᱫᱚ ᱪᱮᱦᱨᱟ ᱜᱮᱵᱤᱱ ᱵᱮᱱᱟᱣ ᱟᱠᱟᱜᱼᱟ᱾ ᱟᱫᱚ ᱢᱤᱫᱴᱟᱝ ᱡᱤᱱᱤᱥ ᱨᱮ ᱠᱩᱠᱞᱤ ᱞᱤᱧ ᱫᱚᱦᱚᱭᱮᱫᱼᱟ, ᱡᱮᱦᱮᱛᱩ ᱟᱹᱵᱤᱱᱟᱜ ᱥᱟᱢᱟᱱ ᱜᱚᱴᱟ ᱫᱤᱥᱚᱢ ᱪᱟᱞᱟᱜ ᱠᱟᱱᱟ, ᱜᱚᱴᱟ ᱯᱟᱥᱱᱟᱜ ᱠᱟᱱᱟ᱾ ᱟᱨ ᱪᱚᱞᱚ, ᱢᱤᱫᱴᱟᱝ ᱡᱟᱛᱨᱟ ᱢᱟᱫᱽᱫᱷᱚᱢ ᱛᱮ ᱡᱚᱛᱚᱣᱟᱜ ᱜᱮ ᱵᱩᱜᱤ ᱵᱟᱹᱲᱤᱡ ᱥᱚᱫᱚᱨᱚᱜ ᱠᱟᱱᱟ᱾ ᱟᱫᱚ ᱟᱵᱚ ᱱᱤᱭᱟᱹ ᱠᱷᱟᱹᱛᱤᱨ ᱱᱤᱱᱟᱹᱝ ᱫᱟᱭᱤᱛᱛᱚ ᱵᱚᱱ ᱫᱚᱦᱚᱭᱟ, ᱥᱮ ᱟᱹᱵᱤᱱ ᱴᱷᱮᱱ ᱦᱚᱸ ᱠᱩᱠᱞᱤ ᱛᱟᱦᱮᱱ ᱠᱟᱱᱟ᱾ ᱟᱪᱪᱷᱟ, ᱟᱹᱵᱤᱱ ᱚᱱᱟ ᱜᱮᱴ ᱨᱮ ᱡᱟᱦᱟᱸ ᱠᱚ ᱱᱟᱦᱟᱜ ᱵᱤᱱ ᱞᱟᱜᱟᱣ ᱟᱠᱟᱫ ᱪᱤᱛᱟᱹᱨ ᱠᱚ ᱧᱮᱞᱚᱜ ᱠᱟᱱᱟ, ᱚᱸᱰᱮ ᱜᱚᱱᱮᱥᱟᱜ ᱯᱷᱳᱴᱳ ᱠᱚ ᱢᱮᱱᱟᱜᱼᱟ, ᱢᱩᱨᱛᱤ ᱮᱱᱛᱮᱱ ᱜᱚᱱᱮᱥ ᱵᱚᱸᱜᱟᱣᱟᱜ ᱯᱷᱳᱴᱳ ᱠᱚ, ᱦᱳᱭ, ᱦᱳᱭ, ᱦᱳᱭ᱾ ᱠᱤ ᱨᱟᱢᱟᱜ ᱯᱷᱳᱴᱳ ᱠᱚ ᱧᱮᱞᱚᱜ ᱠᱟᱱᱟ᱾ ᱤᱱᱟᱹ ᱠᱚᱜᱮ ᱱᱟᱦᱟᱜ ᱟᱫᱚ ᱚᱵᱡᱮᱠᱥᱚᱱ ᱞᱮᱠᱟ ᱛᱮᱫᱚ, ᱟᱫᱚ ᱟᱵᱚ ᱢᱟ ᱱᱟᱦᱟᱜ ᱟᱹᱫᱤᱵᱟᱹᱥᱤ ᱥᱟᱱᱛᱟᱲ ᱦᱚᱲ ᱠᱟᱱᱟ ᱵᱚᱱ, ᱢᱩᱨᱛᱤ ᱯᱩᱡᱟᱹ ᱨᱮᱢᱟ ᱱᱟᱦᱟᱜ ᱵᱤᱥᱣᱟᱥ ᱱᱟᱦᱟᱜ ᱵᱟᱹᱱᱩᱜ ᱛᱟᱵᱚᱱᱟ, ᱮᱱ ᱨᱮᱦᱚᱸ ᱠᱤᱱᱛᱩ ᱟᱵᱚᱱᱟᱜ ᱡᱟᱦᱟᱸ ᱛᱤᱱᱟᱹᱝ ᱨᱮᱵᱚᱱ ᱠᱟᱹᱢᱤ ᱠᱟᱱᱟ, ᱮᱱᱛᱮᱱ ᱥᱳᱥᱟᱞ ᱢᱤᱰᱤᱭᱟ ᱦᱩᱭᱮᱱ ᱠᱤ ᱱᱚᱣᱟ ᱤᱭᱟᱹ ᱦᱩᱭᱮᱱ, ᱮᱱᱛᱮᱱ ᱥᱚᱢᱟᱡᱽ ᱞᱟᱹᱜᱤᱫ ᱡᱟᱦᱟᱸ ᱜᱮ ᱱᱟᱦᱟᱜ ᱵᱚᱱ ᱠᱟᱹᱢᱤ ᱠᱟᱱ, ᱠᱚᱢ ᱵᱮᱥᱤ ᱡᱚᱛᱚ ᱦᱚᱲ ᱡᱚᱯᱲᱟᱣ ᱨᱮᱜᱮ ᱢᱮᱱᱟᱜ ᱵᱚᱱᱟ᱾ ᱟᱫᱚ ᱱᱚᱣᱟ ᱠᱚᱫᱚ ᱛᱤᱱᱟᱹᱝ ᱴᱟᱜ ᱴᱷᱤᱠ ᱦᱩᱭᱩᱜ ᱠᱟᱱᱟ ᱥᱮ ᱵᱮᱴᱷᱤᱠ ᱦᱩᱭᱩᱜ ᱠᱟᱱᱟ, ᱟᱵᱤᱱ ᱠᱟᱹᱴᱤᱡ ᱢᱟ ᱞᱟᱹᱭ ᱵᱤᱱ᱾ ᱟᱫᱚ ᱟᱹᱞᱤᱧᱟᱜ ᱦᱤᱥᱟᱹᱵ ᱛᱮᱢᱟ ᱴᱷᱤᱠ ᱠᱷᱟᱹᱛᱤᱨ ᱜᱮ ᱞᱟᱜᱟᱣ ᱦᱩᱭ ᱟᱠᱟᱱᱟ᱾ ᱪᱮᱫ ᱞᱮᱠᱟᱨᱮ ᱴᱷᱤᱠ ᱵᱤᱱ ᱢᱮᱱᱮᱫᱼᱟ? ᱦᱳᱭ, ᱵᱟᱝᱟ, ᱟᱹᱞᱤᱧᱟᱜ ᱦᱤᱥᱟᱹᱵ ᱛᱮ ᱴᱷᱤᱠ ᱞᱤᱧ ᱞᱟᱹᱭ ᱠᱮᱜᱼᱟ᱾ ᱦᱳᱭ, ᱪᱮᱫ ᱞᱮᱠᱟᱨᱮ? ᱟᱹᱵᱤᱱᱟᱜ ᱦᱤᱥᱟᱹᱵ ᱛᱮ ᱚᱠᱟ ᱞᱮᱠᱟ ᱵᱤᱱ ᱞᱟᱹᱭᱟ, ᱚᱱᱟ ᱫᱚ ᱟᱹᱞᱤᱧ ᱞᱤᱧ ᱟᱸᱡᱚᱢᱟ ᱥᱮ ᱤᱱᱟᱹ ᱠᱷᱟᱱ᱾ ᱟᱫᱚ ᱦᱳᱭ, ᱟᱫᱚ ᱢᱟ ᱱᱟᱦᱟᱜ ᱟᱵᱚᱨᱮᱱ ᱵᱚᱸᱜᱟ ᱵᱩᱨᱩ ᱢᱟ ᱱᱟᱦᱟᱜ ᱯᱨᱟᱠᱨᱤᱛᱤᱠ ᱯᱩᱡᱟᱨᱤ ᱦᱚᱲ ᱠᱟᱱᱟ ᱵᱚᱱ ᱥᱮ, ᱫᱷᱤᱨᱤ ᱫᱟᱨᱮ ᱵᱩᱨᱩ ᱱᱚᱣᱟ ᱠᱚᱜᱮ ᱛᱟᱵᱚᱱ ᱵᱚᱸᱜᱟ᱾ ᱦᱚᱸ᱾ ᱟᱫᱚ ᱡᱟᱦᱟᱸ ᱱᱩᱠᱩ ᱢᱟ ᱱᱟᱦᱟᱜ ᱵᱟᱲᱟᱭᱟᱵᱚᱱ ᱟᱵᱚ ᱢᱟ ᱱᱟᱦᱟᱜ ᱫᱤᱠᱩ ᱨᱮᱱ ᱵᱚᱸᱜᱟ ᱠᱟᱱ ᱛᱟᱵᱚᱱᱟ ᱠᱚ᱾ ᱦᱤᱱᱫᱩ, ᱮᱱᱛᱮᱱ ᱦᱤᱱᱫᱩ ᱫᱷᱚᱨᱚᱢ ᱨᱮ ᱡᱟᱦᱟᱸᱭ ᱵᱤᱥᱣᱟᱥ ᱢᱮᱱᱟᱜ ᱠᱚᱣᱟ ᱩᱱᱠᱩ ᱨᱮᱱ ᱵᱚᱸᱜᱟ ᱵᱩᱨᱩ᱾ ᱟᱫᱚ ᱟᱹᱵᱤᱱ ᱱᱚᱣᱟ ᱪᱤᱛᱟᱹᱨ ᱱᱟᱦᱟᱜ ᱜᱚᱴᱟ ᱵᱤᱱ ᱟᱥᱮᱱ ᱟᱹᱪᱩᱨᱮᱜᱼᱟ, ᱢᱟᱱᱮ ᱚᱱᱟ ᱫᱚ ᱢᱤᱫ ᱯᱨᱚᱠᱟᱨ ᱯᱨᱚᱢᱳᱴᱚᱜ ᱠᱟᱱᱟ᱾ ᱯᱷᱮᱨ ᱟᱹᱵᱤᱱᱟᱜ ᱦᱮᱢᱵᱨᱚᱢ ᱴᱮᱱᱴ ᱢᱮᱱᱛᱮ ᱢᱤᱫᱴᱟᱝ ᱡᱟᱦᱟᱸ ᱵᱟᱲᱟᱭᱚᱜ ᱠᱟᱱᱟ, ᱮᱱᱛᱮᱱ ᱟᱹᱫᱤᱵᱟᱹᱥᱤ ᱥᱟᱱᱛᱟᱲ ᱜᱟᱛᱟᱠ ᱦᱚᱲ ᱠᱟᱱᱟ ᱵᱤᱱ, ᱚᱱᱟ ᱦᱤᱥᱟᱹᱵ ᱫᱚ ᱱᱟᱦᱟᱜ ᱟᱹᱵᱤᱱ ᱴᱷᱮᱱ ᱵᱟᱲᱟᱭ ᱞᱟᱹᱠᱛᱤ ᱥᱟᱱᱟᱭᱮᱫ ᱞᱤᱧᱟ᱾ ᱦᱮᱸ᱾ ᱦᱳᱭ᱾ ᱟᱫᱚ ᱪᱮᱫ ᱞᱮᱠᱟᱨᱮ? ᱚᱱᱠᱟ ᱫᱚ ᱱᱟᱦᱟᱜ ᱠᱚᱢᱯᱞᱮᱱ ᱠᱚᱫᱚ ᱚᱱᱠᱟ ᱫᱚ ᱵᱟᱝ ᱦᱮᱡ ᱟᱠᱟᱱᱟ᱾ ᱟᱫᱚ ᱦᱳᱭ, ᱠᱚᱢᱯᱞᱮᱱ ᱢᱟ ᱱᱟᱦᱟᱜ ᱱᱤᱭᱟᱹ ᱯᱷᱟᱥᱴ ᱴᱟᱭᱤᱢ ᱦᱚᱭᱛᱳ ᱟᱹᱵᱤᱱ ᱵᱤᱱ ᱧᱟᱢᱮᱜᱼᱟ᱾ ᱟᱫᱚ ᱪᱮᱫ ᱞᱮᱠᱟ ᱱᱚᱣᱟ ᱡᱤᱱᱤᱥ ᱫᱚ ᱱᱟᱦᱟᱜ ᱟᱹᱵᱤᱱ ᱪᱮᱫ ᱞᱮᱠᱟᱨᱮ ᱴᱷᱤᱠ ᱵᱤᱱ ᱢᱮᱱᱮᱜᱼᱟ ᱡᱮ ᱵᱟᱝᱟ ᱟᱹᱞᱤᱧ ᱴᱷᱤᱠ ᱞᱤᱧ ᱠᱟᱹᱢᱤᱭᱮᱫ ᱜᱮᱭᱟ? ᱦᱳᱭ, ᱵᱟᱝᱟ, ᱟᱫᱚ ᱟᱹᱞᱤᱧ ᱞᱤᱧ ᱞᱟᱜᱟᱣ ᱟᱠᱟᱫ, ᱟᱹᱞᱤᱧᱟᱜ ᱢᱟ ᱱᱟᱦᱟᱜ ᱴᱷᱤᱠ ᱜᱮᱞᱤᱧ ᱢᱮᱱᱟ᱾ ᱵᱩᱡᱷᱟᱹᱣ ᱪᱮ? ᱦᱳᱭ᱾ ᱟᱨ ᱟᱹᱞᱤᱧᱤᱡ ᱦᱚᱯᱚᱱ ᱫᱚ ᱱᱟᱦᱟᱜ, ᱟᱹᱞᱤᱧ ᱫᱚ ᱱᱟᱦᱟᱜ ᱞᱤᱧ ᱜᱩᱱᱤ ᱫᱚ ᱮᱱᱛᱮ᱾ ᱟᱹᱞᱤᱧᱤᱡ ᱫᱚ, ᱟᱹᱞᱤᱧ ᱫᱚ ᱴᱷᱤᱠ ᱜᱮᱞᱤᱧ ᱢᱮᱱᱟ᱾ ᱦᱳᱭ᱾ ᱚᱱᱟ ᱫᱚᱠᱚ ᱫᱩᱥᱟᱹᱣᱮᱭᱟ, ᱪᱤᱠᱟᱹᱭᱮᱭᱟ ᱠᱚ, ᱚᱱᱟ ᱫᱚ ᱟᱹᱞᱤᱧ ᱠᱚ ᱞᱟᱹᱭ ᱟᱹᱞᱤᱧᱟ, ᱟᱹᱞᱤᱧ ᱞᱤᱧ ᱟᱸᱡᱚᱢᱟ᱾ ᱟᱫᱚ ᱱᱚᱣᱟ ᱫᱚ ᱱᱟᱦᱟᱜ ᱵᱷᱩᱞ ᱫᱚ ᱛᱚᱵᱮ ᱵᱟᱝ ᱠᱟᱱ ᱛᱟᱵᱤᱱᱟ? ᱦᱳᱭ, ᱡᱩᱫᱤ ᱵᱷᱩᱞ ᱠᱷᱟᱱ ᱫᱚ ᱟᱯᱮ ᱯᱮ ᱞᱟᱹᱭ ᱟᱹᱞᱤᱧᱟ ᱦᱩᱱᱟᱹᱝ ᱵᱟᱨᱦᱮ ᱠᱷᱚᱱ᱾ ᱦᱳᱭ, ᱟᱫᱚ ᱱᱚᱜᱼᱚᱭ ᱟᱹᱵᱤᱱ ᱥᱟᱞᱟᱜ ᱢᱟ ᱱᱟᱦᱟᱜ ᱥᱟᱢᱱᱟ ᱥᱟᱢᱱᱤ ᱢᱟ ᱱᱟᱦᱟᱜ ᱵᱟᱝ ᱧᱟᱯᱟᱢ ᱫᱟᱲᱮ ᱦᱩᱭᱩᱜ ᱠᱟᱱᱟ ᱛᱚ᱾ ᱟᱫᱚ ᱯᱷᱳᱱ ᱱᱟᱢᱵᱟᱨ ᱠᱚᱜᱮ ᱧᱟᱢ ᱦᱩᱭᱱᱟ, ᱡᱟᱦᱟᱸ ᱵᱤ ᱦᱳ, ᱡᱮᱦᱮᱛᱩ ᱚᱸᱰᱮ ᱠᱚᱱᱴᱟᱠᱴ ᱱᱟᱢᱵᱟᱨ ᱠᱚᱵᱤᱱ ᱮᱢ ᱟᱠᱟᱫ, ᱟᱫᱚ ᱱᱚᱣᱟ ᱢᱤᱫᱴᱟᱝ ᱚᱵᱡᱮᱠᱥᱚᱱ ᱞᱮᱠᱟᱛᱮ ᱢᱤᱫᱴᱟᱝ, ᱡᱮᱦᱮᱛᱩ ᱟᱵᱚᱱᱟᱜ ᱥᱚᱢᱟᱡᱽ, ᱟᱵᱚᱱ ᱡᱮᱢᱚᱱ ᱯᱚᱱᱰᱤᱛ ᱵᱟᱵᱟ ᱛᱟᱹᱠᱤᱱ ᱡᱮᱨᱚᱠᱚᱢ ᱠᱤᱱ ᱞᱟᱹᱭ ᱦᱚᱴᱚ ᱟᱠᱟᱫ ᱵᱚᱱᱟ, ᱟᱢᱟᱜ ᱥᱟᱶᱛᱟ, ᱟᱢᱟᱜ ᱫᱷᱚᱨᱚᱢ ᱟᱢ ᱜᱮᱢ ᱵᱟᱧᱪᱟᱣᱟ᱾ ᱦᱮᱸ ᱥᱮ ᱵᱟᱝ? ᱚᱱᱟ ᱦᱚᱸ ᱴᱷᱤᱠ ᱜᱮᱭᱟ᱾ ᱦᱳᱭ, ᱢᱟᱱᱮ ᱨᱟᱹᱜᱤ ᱟᱹᱲᱤᱥ ᱠᱟᱛᱮ ᱫᱚ ᱱᱟᱦᱟᱜ ᱵᱟᱹᱞᱤᱧ ᱢᱮᱛᱟ ᱵᱤᱱ ᱠᱟᱱᱟ, ᱟᱫᱚ ᱱᱚᱣᱟ ᱵᱟᱝᱟ, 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 ᱚᱱᱠᱟ ᱫᱚ ᱠᱤᱪᱷᱩ ᱠᱤᱪᱷᱩ ᱞᱟᱹᱭ ᱠᱷᱟᱱ ᱫᱚ ᱟᱹᱞᱤᱧ ᱦᱚᱸᱞᱤᱧ ᱪᱮᱫᱟ ᱥᱮ ᱚᱱᱟ ᱠᱚ᱾ ᱦᱳᱭ, ᱦᱳᱭ᱾ ᱪᱮᱫᱟᱜ, ᱧᱮᱞ ᱵᱤᱱ, ᱦᱳᱭ, ᱧᱮᱞ ᱵᱤᱱ, ᱟᱵᱚ ᱱᱤᱛᱚᱜ ᱧᱮᱞ ᱞᱮᱠᱷᱟᱱ ᱜᱮᱵᱚᱱ ᱵᱤᱥᱛᱤ ᱠᱟᱭᱛᱮ ᱟᱵᱚ ᱟᱹᱫᱤᱵᱟᱹᱥᱤ ᱥᱟᱱᱛᱟᱲ ᱠᱚᱜᱮ ᱜᱚᱴᱟ ᱜᱮᱵᱚᱱ ᱠᱚᱱᱵᱷᱟᱨᱴᱚᱜ ᱠᱟᱱᱟ ᱡᱤᱱᱤᱥᱴᱟ, ᱦᱮᱸ ᱥᱮ ᱵᱟᱝ? ᱦᱳᱭ᱾ ᱟᱫᱚ ᱱᱚᱣᱟ ᱠᱚ ᱡᱤᱱᱤᱥ ᱡᱩᱫᱤ ᱟᱵᱚᱱ, ᱟᱯᱮ ᱠᱚ ᱡᱩᱫᱤ ᱵᱟᱯᱮ ᱯᱨᱚᱢᱳᱴ ᱛᱟᱵᱚᱱᱟ, ᱱᱚᱣᱟ ᱠᱚ ᱡᱤᱱᱤᱥ ᱢᱩᱨᱛᱤ ᱥᱮᱱ ᱡᱩᱫᱤ ᱵᱟᱵᱚᱱ ᱯᱨᱚᱢᱳᱴᱚᱜᱼᱟ, ᱮᱱᱠᱷᱟᱱ ᱫᱚ ᱟᱵᱚᱨᱮᱱ ᱦᱚᱲ ᱵᱟᱠᱚ ᱵᱷᱚᱲᱠᱟᱜᱼᱟ᱾ ᱟᱨ ᱡᱩᱫᱤ ᱱᱚᱣᱟ ᱧᱮᱞ ᱧᱮᱞᱛᱮ ᱢᱤᱫᱴᱟᱝ, ᱱᱚᱣᱟ ᱠᱚᱫᱚ ᱢᱤᱫᱴᱟᱝ ᱤᱱᱡᱮᱠᱥᱚᱱ ᱠᱟᱱᱟ, ᱵᱤᱥ ᱠᱟᱱᱟ, ᱵᱩᱡᱷᱟᱹᱣ ᱟᱵᱤᱱ, ᱵᱟᱹᱭ ᱵᱟᱹᱭᱛᱮ ᱟᱵᱚᱱᱟᱜ ᱱᱚᱣᱟ ᱦᱚᱲᱢᱚ ᱨᱮᱫᱚ ᱵᱚᱞᱚᱱ ᱠᱟᱱᱟ, ᱴᱷᱤᱠ ᱜᱮᱭᱟ? ᱢᱟᱭᱤᱱᱰ ᱨᱮ ᱥᱮᱴᱟᱯᱚᱜ ᱠᱟᱱᱟ᱾ ᱟᱵᱚᱱ ᱧᱮᱞ ᱵᱤᱱ ᱱᱤᱛᱚᱜ ᱫᱩᱢᱠᱟ ᱨᱮ ᱚᱞᱪᱤᱠᱤ ᱠᱚ ᱵᱤᱨᱳᱫᱮᱜᱼᱟ᱾ ᱪᱮᱫ ᱠᱷᱟᱹᱛᱤᱨ ᱠᱚ ᱵᱤᱨᱳᱫᱮᱜᱼᱟ? ᱟᱵᱚ ᱛᱮᱦᱮᱧ ᱤᱥᱟᱹᱭ ᱥᱮᱱ ᱠᱚ ᱪᱟᱞᱟᱣᱮᱱ ᱠᱷᱟᱹᱛᱤᱨ ᱩᱱᱠᱩ ᱦᱚᱲ ᱵᱟᱹᱭ ᱵᱟᱹᱭᱛᱮ ᱡᱟᱦᱟᱸ ᱵᱤ ᱦᱳᱠ ᱞᱳᱵᱷ ᱞᱟᱞᱚᱪ ᱦᱩᱭᱮᱱ ᱠᱤ ᱵᱚᱛᱚᱨ ᱛᱮ ᱦᱳᱠ ᱠᱤ ᱥᱩᱡᱳᱜᱽ ᱥᱩᱵᱤᱫᱷᱟ ᱠᱷᱟᱹᱛᱤᱨ ᱠᱚ ᱪᱟᱞᱟᱣᱮᱱᱟ ᱠᱚ, ᱚᱞᱚᱜ ᱯᱟᱲᱦᱟᱣ ᱠᱤ ᱪᱤᱠᱤᱛᱥᱟ, ᱱᱚᱣᱟ ᱠᱚ ᱥᱩᱡᱳᱜᱽ ᱥᱩᱵᱤᱫᱷᱟ ᱤᱥᱟᱹᱭ ᱯᱟᱦᱴᱟ ᱠᱷᱚᱱ ᱠᱚ ᱧᱟᱢᱮᱜᱼᱟ ᱠᱚ, ᱜᱤᱨᱡᱟ ᱠᱚᱨᱮ ᱠᱚ ᱧᱟᱢᱮᱜᱼᱟ ᱠᱚ ᱟᱹᱰᱤ ᱠᱤᱪᱷᱩ᱾ ᱚᱱᱟ ᱫᱚ ᱱᱟᱦᱟᱜ ᱟᱞᱟᱜᱽ ᱢᱮᱴᱟᱨ ᱠᱟᱱᱟ, ᱠᱤᱱᱛᱩ ᱢᱟᱭᱤᱱᱰ ᱣᱟᱥᱚᱜᱼᱟ ᱵᱟᱹᱭ ᱵᱟᱹᱭᱛᱮ᱾ ᱡᱟᱦᱟᱱ ᱡᱤᱱᱤᱥ ᱜᱮ ᱟᱹᱵᱤᱱ ᱧᱮᱞ ᱵᱤᱱ, ᱢᱟᱭᱤᱱᱰ ᱣᱟᱥᱚᱜᱼᱟ, ᱦᱮᱸ ᱥᱮ? ᱟᱫᱚ ᱱᱚᱣᱟ ᱠᱚ ᱡᱤᱱᱤᱥ ᱡᱩᱫᱤ ᱱᱤᱭᱟᱹ ᱥᱤᱡᱤᱱ ᱩᱛᱟᱹᱨ ᱨᱮᱢᱟ ᱱᱟᱦᱟᱜ ᱵᱟᱵᱤᱱ ᱪᱮᱧᱡᱽ ᱫᱟᱲᱮᱭᱟᱜᱼᱟ, ᱟᱫᱚ ᱱᱮᱠᱥᱴ ᱴᱟᱭᱤᱢ ᱡᱩᱫᱤ ᱵᱤᱱ ᱪᱮᱧᱡᱽ ᱠᱷᱟᱱ ᱱᱚᱣᱟ ᱠᱚ ᱟᱹᱰᱤ ᱡᱤᱱᱤᱥ ᱟᱹᱰᱤ ᱱᱟᱯᱟᱭᱚᱜᱼᱟ᱾ ᱟᱪᱪᱷᱟ, ᱪᱮᱫ ᱠᱚ ᱦᱩᱱᱟᱹᱝ ᱚᱱᱠᱟ ᱫᱚ? ᱚᱱᱟ ᱫᱚ ᱤᱱᱟᱹ ᱜᱮ ᱛᱟᱹᱞᱤᱧ ᱠᱚᱢᱯᱞᱮᱱ ᱫᱚ᱾ ᱚᱱᱟ ᱪᱮᱫ ᱢᱟᱥᱮ, ᱟᱵᱚ ᱱᱚᱣᱟ ᱡᱟᱦᱟᱱᱟᱜ ᱵᱚᱸᱜᱟ ᱵᱩᱨᱩ ᱯᱷᱳᱴᱳ ᱠᱚᱵᱤᱱ ᱮᱢ ᱟᱠᱟᱫᱼᱟ ᱥᱮ, ᱢᱟᱱᱮ ᱦᱤᱱᱫᱩ ᱫᱷᱚᱨᱚᱢ ᱨᱮᱱ ᱤᱭᱟᱹ ᱠᱚᱣᱟᱜ, ᱠᱤᱱᱛᱩ ᱚᱱᱟ ᱠᱚ ᱠᱟᱹᱴᱤᱡ ᱵᱤᱱ ᱪᱮᱧᱡᱽ ᱪᱟᱡᱽ ᱧᱚᱜ ᱞᱮᱠᱷᱟᱱ ᱱᱟᱯᱟᱭᱚᱜᱼᱟ᱾ ᱟᱪᱪᱷᱟ, ᱟᱪᱪᱷᱟ᱾ ᱵᱟᱠᱷᱟᱱ ᱫᱚ ᱚᱵᱡᱮᱠᱥᱚᱱ ᱫᱚ ᱪᱮᱫ ᱦᱚᱸ ᱵᱟᱝ, ᱟᱹᱰᱤ ᱪᱮᱦᱨᱟ, ᱪᱚᱞᱚ ᱴᱷᱤᱠ ᱜᱮᱭᱟ, ᱱᱟᱯᱟᱭ ᱜᱮ᱾ ᱦᱳᱭ, ᱵᱟᱝ, ᱚᱱᱟ ᱫᱚ ᱞᱟᱹᱭ ᱫᱚᱦᱚ ᱞᱟᱹᱠᱛᱤ᱾ ᱦᱮᱸ᱾ ᱚᱱᱠᱟ ᱢᱟ ᱡᱚᱛᱚ ᱦᱚᱲ ᱡᱚᱛᱚ ᱡᱤᱱᱤᱥ ᱴᱷᱤᱠ ᱢᱟ ᱵᱚᱱ ᱴᱷᱤᱠ ᱫᱟᱲᱮᱭᱟᱜᱼᱟ᱾ ᱦᱳᱭ, ᱵᱷᱩᱞ ᱚᱵᱷᱩᱞ ᱡᱚᱛᱚᱣᱟᱜ ᱜᱮ ᱢᱮᱱᱟᱜ ᱛᱟᱵᱚᱱᱟ᱾ ᱟᱹᱞᱤᱧᱟᱜ ᱦᱚᱸ ᱡᱩᱫᱤ ᱡᱟᱦᱟᱱᱟᱜ ᱵᱷᱩᱞ ᱛᱟᱦᱮᱱᱟ, ᱞᱟᱹᱭᱟᱯᱮ, ᱱᱤᱦᱟᱹᱛᱤ ᱯᱮ ᱞᱟᱹᱭᱟ, ᱪᱮᱫᱟᱜ ᱵᱟᱯᱮ ᱞᱟᱹᱭᱟ? ᱦᱳᱭ, ᱤᱱᱟᱹ ᱠᱷᱟᱱ ᱫᱚ ᱚᱱᱟ ᱠᱚ ᱥᱚᱢᱟᱫᱷᱟᱱ ᱤᱫᱤ ᱦᱳᱭ, ᱱᱚᱣᱟ ᱫᱚ ᱠᱟᱹᱭᱡᱟᱹ ᱥᱮ ᱠᱷᱟᱹᱯᱟᱹᱨᱤᱭᱟᱹ ᱚᱱᱠᱟᱱ ᱠᱟᱛᱷᱟ ᱫᱚ ᱵᱟᱝ ᱠᱟᱱᱟ᱾ ᱟᱵᱚ ᱡᱩᱫᱤ ᱵᱟᱹᱭ ᱵᱟᱹᱭ ᱛᱮ ᱱᱚᱣᱟ ᱡᱤᱱᱤᱥ ᱠᱚᱵᱚᱱ ᱥᱩᱫᱷᱟᱹᱨ ᱤᱫᱤᱭᱟ, ᱮᱱᱠᱷᱟᱱ ᱦᱟᱯᱮᱱ ᱫᱟᱨᱟᱢ ᱛᱮ ᱟᱵᱚᱨᱮᱱ ᱡᱟᱦᱟᱸᱭ ᱮᱱᱛᱷᱮᱱ ᱤᱭᱟᱹ ᱠᱚ ᱢᱮᱱᱟᱜ ᱠᱚᱣᱟ, ᱡᱟᱦᱟᱸ ᱱᱟᱣᱟ ᱯᱤᱲᱦᱤ ᱱᱟᱜ ᱠᱚ ᱦᱤᱡᱩᱜ ᱠᱟᱱᱟ, ᱩᱱᱠᱩ ᱪᱮᱫ ᱵᱚᱱ ᱵᱟᱠᱷᱟᱱ ᱥᱟᱸᱫᱮᱥ ᱪᱮᱫ ᱵᱚᱱ ᱮᱢ ᱦᱚᱴᱚ ᱟᱠᱚᱣᱟ? ᱦᱳᱭ, ᱵᱟᱝ, ᱚᱱᱟ ᱢᱟ ᱴᱷᱤᱠ ᱠᱟᱛᱷᱟ᱾ ᱦᱮᱸ ᱥᱮ ᱵᱟᱝ ᱜᱚᱝᱠᱮ? ᱦᱳᱭ, ᱟᱫᱚ ᱱᱤᱭᱟᱹ ᱢᱤᱫᱴᱟᱝ ᱨᱤᱠᱩᱭᱮᱥᱴ ᱛᱟᱦᱮᱱ ᱠᱟᱱᱟ, ᱱᱚᱣᱟ ᱟᱹᱞᱤᱧᱟᱜ ᱩᱭᱦᱟᱹᱨ ᱛᱮᱢᱟ ᱱᱟᱦᱟᱜ ᱜᱟᱹᱞᱛᱤ ᱜᱮᱞᱤᱧ ᱧᱮᱞᱮᱜᱼᱟ, ᱟᱨ ᱫᱤᱥᱚᱢ ᱦᱚᱲ ᱱᱟᱦᱟᱜ ᱠᱚ ᱱᱚᱣᱟ ᱱᱟᱦᱟᱜ ᱠᱚ ᱧᱮᱞ ᱜᱮᱭᱟ᱾ ᱟᱹᱞᱤᱧ ᱱᱟᱦᱟᱜ ᱱᱚᱣᱟ ᱱᱟᱦᱟᱜ ᱟᱹᱵᱤᱱ ᱥᱟᱞᱟᱜ ᱡᱟᱦᱟᱸ ᱨᱚᱯᱚᱲ ᱦᱩᱭᱩᱜ ᱠᱟᱱᱟ, ᱱᱚᱣᱟ ᱡᱮᱦᱮᱛᱩ ᱥᱳᱥᱟᱞ ᱢᱤᱰᱤᱭᱟ ᱨᱮᱞᱤᱧ ᱠᱟᱹᱢᱤ ᱠᱟᱱᱟ, ᱤᱭᱩᱴᱩᱵᱽ ᱨᱮ ᱱᱟᱦᱟᱜ ᱱᱚᱣᱟ ᱰᱟᱞᱟᱜ ᱠᱟᱱᱟ᱾ ᱟᱨ ᱞᱟᱹᱭ ᱜᱮᱭᱟ ᱠᱚ ᱱᱟᱦᱟᱜ ᱦᱚᱲ ᱠᱚ᱾ ᱟᱨ ᱱᱚᱣᱟ ᱠᱚ ᱤᱫᱤ ᱠᱟᱛᱮ ᱱᱤᱛᱚᱜ ᱡᱟᱛᱨᱟ ᱤᱫᱤ ᱠᱟᱛᱮ ᱱᱟᱦᱟᱜ ᱠᱚᱱᱴᱨᱳᱵᱷᱟᱨᱥᱤ ᱠᱚ ᱟᱹᱰᱤ ᱡᱳᱨ ᱪᱟᱞᱟᱜ ᱠᱟᱱᱟ ᱛᱚ᱾ ᱟᱫᱚ ᱡᱟᱦᱟᱸ ᱠᱚ ᱵᱷᱩᱞᱚᱜ ᱠᱟᱱ ᱛᱟᱵᱚᱱᱟ, ᱚᱱᱟ ᱠᱚ ᱡᱚᱛᱚ ᱦᱚᱲ ᱛᱮᱜᱮ ᱵᱚᱱ ᱥᱟᱞᱟ ᱜᱚᱴᱟᱭᱟ᱾ ᱱᱚᱝᱠᱟ ᱫᱚ ᱵᱟᱝ ᱠᱟᱱᱟ ᱡᱮ ᱚᱱᱟ ᱫᱚ ᱴᱷᱤᱠ ᱠᱟᱛᱷᱟ᱾ ᱚᱱᱟ ᱡᱟᱦᱟᱱᱟᱜ ᱞᱟᱹᱭ, ᱡᱚᱛᱚ ᱡᱤᱱᱤᱥ ᱡᱚᱛᱚ ᱦᱚᱲ ᱵᱟᱵᱚᱱ ᱪᱮᱫ ᱠᱟᱜᱼᱟ ᱥᱮ᱾ ᱦᱳᱭ, ᱦᱳᱭ, ᱦᱳᱭ᱾ ᱮᱱᱠᱷᱟᱱ ᱞᱟᱹᱯᱟᱹᱭ ᱤᱫᱤ ᱞᱮᱱᱠᱷᱟᱱ ᱫᱚ ᱟᱹᱰᱤ ᱱᱟᱯᱟᱭᱚᱜᱼᱟ᱾ ᱟᱹᱰᱤ ᱱᱟᱯᱟᱭᱚᱜᱼᱟ᱾ ᱴᱷᱤᱠ, ᱴᱷᱤᱠ᱾ ᱟᱨ ᱢᱟᱹᱱᱢᱤ ᱡᱤᱵᱚᱱ ᱨᱮ ᱵᱷᱩᱞ ᱦᱚᱸ ᱢᱮᱱᱟᱜ ᱜᱮᱭᱟ᱾ ᱢᱮᱱᱟᱜ ᱜᱮᱭᱟ᱾ ᱟᱨ ᱟᱹᱵᱤᱱ ᱴᱷᱮᱱ ᱨᱤᱠᱩᱭᱮᱥᱴ ᱛᱟᱦᱮᱱ ᱠᱟᱱᱟ, ᱱᱚᱣᱟ ᱢᱟ ᱱᱟᱦᱟᱜ ᱚᱱ ᱨᱮᱠᱚᱨᱰ ᱪᱟᱞᱟᱜ ᱠᱟᱱᱟ ᱜᱟᱞᱢᱟᱨᱟᱣ᱾ ᱟᱫᱚ ᱟᱹᱞᱤᱧᱟᱜ ᱱᱚᱣᱟ ᱡᱟᱦᱟᱸ ᱱᱟᱢᱵᱟᱨ ᱛᱮ ᱱᱟᱦᱟᱜ ᱞᱤᱧ ᱠᱚᱞ ᱟᱠᱟᱫ ᱵᱤᱱᱟ, ᱠᱟᱹᱴᱤᱡ ᱟᱹᱫᱤᱢ ᱚᱣᱟᱨ ᱡᱟᱨᱯᱟ ᱦᱟᱸᱜ ᱡᱟᱦᱟᱸᱭ ᱢᱮᱱᱮᱡᱟᱨᱟᱜ ᱱᱟᱢᱵᱟᱨ, ᱩᱱᱠᱤᱱᱟᱜ ᱠᱟᱹᱴᱤᱡ ᱵᱤᱱ ᱥᱮᱱᱰ ᱧᱚᱜ ᱟᱹᱞᱤᱧᱟ, ᱟᱹᱠᱤᱱ ᱥᱟᱞᱟᱜ ᱦᱚᱸᱞᱤᱧ ᱨᱚᱯᱚᱲᱟ᱾ ᱡᱟᱦᱟᱸ ᱡᱷᱟᱞᱟᱨ ᱠᱚᱨᱮ ᱧᱮᱞᱚᱜ ᱠᱟᱱᱟ ᱥᱤᱵ ᱢᱩᱨᱛᱤᱭᱟᱜ ᱪᱤᱛᱟᱹᱨ ᱞᱟᱜᱟᱣ ᱠᱟᱱᱟ, ᱚᱱᱟ ᱠᱚ ᱤᱫᱤ ᱠᱟᱛᱮ ᱟᱹᱠᱤᱱ ᱞᱤᱧ ᱵᱟᱰᱟᱭ ᱦᱚᱪᱚ ᱠᱤᱱᱟ᱾ ᱥᱤᱵ ᱢᱩᱨᱛᱤ ᱞᱟᱜᱟᱣ ᱠᱟᱱᱟ᱾ ᱦᱳᱭ᱾ ᱦᱮᱸ᱾ ᱟᱨ ᱱᱚᱣᱟ ᱫᱚ ᱱᱟᱦᱟᱜ ᱟᱞᱚᱯᱮ ᱢᱚᱱᱮᱭᱟ ᱡᱮ ᱨᱟᱹᱜᱤ ᱥᱮ ᱟᱹᱲᱤᱥ ᱠᱟᱛᱮ ᱞᱮ ᱢᱮᱛᱟᱞᱮ ᱠᱟᱱᱟ, ᱚᱱᱠᱟ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱡᱚᱛᱚ ᱦᱚᱲ ᱛᱮᱜᱮ ᱵᱚᱱ ᱥᱟᱞᱟ ᱜᱚᱴᱟᱭᱟ, ᱮᱱᱠᱷᱟᱱ ᱪᱤᱠᱟᱹᱜᱼᱟ, ᱢᱤᱫᱴᱟᱝ ᱡᱚᱛᱚ ᱦᱚᱲ ᱡᱩᱫᱤ ᱨᱤᱞᱟᱹᱢᱟᱞᱟ ᱵᱚᱱ ᱫᱚᱦᱚᱭᱟ ᱟᱵᱚᱱᱟᱜ ᱥᱚᱢᱟᱡᱽ ᱥᱟᱶᱛᱟ, ᱮᱱᱠᱷᱟᱱ ᱟᱹᱰᱤ ᱱᱟᱯᱟᱭᱚᱜᱼᱟ᱾ ᱵᱟᱝ, ᱚᱱᱟ ᱢᱟ ᱴᱷᱤᱠ᱾ ᱦᱳᱭ, ᱦᱳᱭ᱾ ᱛᱚᱵᱮ ᱢᱟ ᱮᱱᱠᱷᱟᱱ ᱜᱚᱢᱠᱮ ᱡᱚᱦᱟᱨ, ᱦᱮᱸ? ᱦᱮᱸ, ᱡᱚᱦᱟᱨ, ᱡᱚᱦᱟᱨ᱾ ᱴᱷᱤᱠ, ᱱᱮᱠᱥᱴ ᱴᱟᱭᱤᱢ ᱧᱮᱞ ᱛᱟᱵᱚ ᱵᱤᱱ, ᱚᱱᱟ ᱠᱚ ᱪᱮᱧᱡᱽ ᱨᱮᱱᱟᱜ ᱪᱮᱥᱴᱟᱭ ᱵᱤᱱ᱾ ᱦᱮᱸ, ᱦᱮᱸ᱾ ᱴᱷᱤᱠ, ᱴᱷᱤᱠ, ᱳᱠᱮ, ᱵᱟᱭ᱾